ᱫᱩᱞᱟᱞ ᱦᱮᱢᱵᱨᱚᱢ᱾ ᱞᱚᱵᱚᱱᱤ ᱩᱱᱟᱹᱜ ᱠᱟᱛᱮ ᱴᱷᱮᱞᱟ ᱥᱮ᱾ ᱢᱟᱱᱚᱛᱟᱱ ᱵᱤᱨᱮᱱ ᱥᱤᱝ, ᱢᱟᱱᱚᱛᱟᱱ ᱥᱚᱥᱟᱝᱠᱚ ᱥᱤᱝ, ᱢᱟᱱᱚᱛᱟᱱ ᱥᱤᱝᱱᱟᱛᱷ ᱥᱚᱨᱮᱱ, ᱚᱱᱟ ᱥᱟᱶᱛᱮ ᱱᱚᱣᱟ ᱴᱮᱸᱰᱟᱨ ᱢᱟᱹᱪᱤ ᱨᱮ ᱦᱟᱢᱮᱴ ᱞᱟᱹᱜᱤᱫ ᱞᱤᱧ ᱦᱚᱦᱚ ᱟᱯᱮ ᱠᱟᱱᱟ᱾ ᱡᱩᱫᱤ ᱯᱮ ᱦᱮᱡ ᱥᱮᱴᱮᱨ ᱟᱠᱟᱱ ᱠᱷᱟᱱ ᱦᱤᱡᱩᱜ ᱛᱟᱵᱚᱱ ᱯᱮ᱾ ᱥᱤᱵᱪᱚᱨᱚᱱ ᱢᱟᱱᱰᱤ, ᱯᱟᱛᱷᱚᱨ ᱪᱟᱠᱞᱤ, ᱥᱟᱢᱟᱪᱚᱨᱚᱱ ᱢᱟᱱᱰᱤ, ᱥᱟᱢᱪᱚᱨᱚᱱ ᱢᱟᱱᱰᱤ, ᱯᱟᱛᱷᱚᱨ ᱪᱟᱠᱞᱤ, ᱚᱥᱤᱱᱤ ᱢᱩᱨᱢᱩ, ᱯᱟᱛᱷᱚᱨ ᱪᱟᱠᱞᱤ, ᱡᱟᱢᱟᱢᱟᱨᱤ, ᱥᱤᱵᱩᱱᱟ, ᱥᱚᱯᱚᱱ ᱱᱟᱭᱮᱠ, ᱢᱚᱦᱮᱱᱫᱨᱚ ᱱᱟᱭᱮᱠ, ᱜᱨᱟᱢ ᱯᱚᱧᱪᱟᱭᱮᱛ, ᱨᱟᱭᱢᱚᱱᱤ ᱢᱩᱨᱢᱩ, ᱢᱟᱱᱚᱛᱟᱱ ᱥᱩᱨᱡᱚᱠᱟᱱᱛᱚ ᱢᱩᱨᱢᱩ, ᱡᱚᱫᱩᱱᱟᱛᱷ ᱢᱩᱨᱢᱩ, ᱨᱚᱧᱡᱤᱛ᱾